ᱦᱚᱦᱚᱭᱟ ᱞᱚᱵᱚ, ᱡᱟᱦᱟᱸᱭ ᱪᱮ ᱱᱤᱛᱚᱜ ᱟᱹᱰᱤ ᱦᱟᱹᱞᱤ ᱨᱮᱜᱮ ᱟᱯᱷᱨᱤᱠᱟ ᱥᱮᱱ ᱠᱷᱚᱱ ᱫᱟᱬᱟ ᱠᱟᱛᱮ ᱦᱮᱡ ᱟᱠᱟᱱᱟᱭ᱾ ᱟᱨ ᱞᱚᱵᱚ ᱵᱟᱹᱵᱩ, ᱟᱢ ᱡᱟᱦᱟᱸ ᱨᱮᱜᱮᱢ ᱛᱟᱦᱮᱱᱟ, ᱟᱹᱰᱤ ᱩᱥᱟᱹᱨᱟ ᱥᱟᱺᱦᱤᱡ ᱛᱮ ᱱᱚᱰᱮ ᱥᱴᱮᱡ ᱛᱟᱞᱟᱨᱮᱢ ᱦᱤᱡᱩᱜᱼᱟ ᱟᱨ ᱟᱹᱰᱤ ᱠᱷᱟᱴᱚ ᱢᱟᱪᱷᱟᱛᱮ 1 ᱢᱤᱱᱤᱴ ᱜᱟᱱ ᱮᱢ ᱞᱟᱹᱭᱟ ᱟᱨ ᱚᱱᱟ ᱵᱷᱤᱰᱤᱭᱳ ᱠᱞᱤᱯ ᱵᱚᱱ ᱧᱮᱞᱟ᱾ ᱚᱱᱟ ᱥᱟᱶ ᱥᱟᱶ ᱛᱮᱜᱮ ᱟᱵᱚ ᱞᱟᱠᱷᱟᱱ ᱥᱚᱨᱮᱱ ᱜᱚᱢᱠᱮ ᱛᱟᱹᱠᱤᱱ ᱠᱤᱱ ᱟᱨᱫᱟᱥ ᱠᱤᱱᱟ, ᱟᱹᱰᱤ ᱩᱥᱟᱹᱨᱟ ᱜᱮ ᱥᱴᱮᱡ ᱨᱮᱠᱤᱱ ᱦᱤᱡᱩᱜᱼᱟ᱾ ᱛᱚ ᱞᱚᱵᱚ ᱵᱚᱱ ᱠᱩᱞᱤᱭᱮᱭᱟ, ᱟᱡᱟᱜ ᱟᱹᱰᱤ ᱠᱷᱟᱴᱚ ᱢᱟᱪᱷᱟᱛᱮ ᱟᱡᱟᱜ ᱮᱠᱥᱯᱤᱨᱤᱭᱮᱱᱥ ᱮ ᱞᱟᱹᱭᱟ᱾ ᱜᱷᱟᱹᱲᱤᱡ ᱜᱮᱵᱚᱱ ᱜᱷᱟᱹᱲᱤᱡ ᱠᱟᱱᱟ, ᱱᱚᱣᱟ ᱞᱟᱥᱴ ᱠᱟᱱᱟ᱾ ᱡᱩᱫᱤ ᱰᱷᱮᱨ ᱜᱷᱟᱹᱲᱤᱡ ᱠᱚᱜ ᱠᱷᱟᱱ ᱟᱵᱚ ᱱᱚᱣᱟ ᱯᱨᱳᱜᱨᱟᱢ ᱱᱚᱰᱮ ᱜᱮᱵᱚᱱ ᱠᱮᱪᱮᱫᱟ᱾ ᱚᱱᱟ ᱵᱮᱠ ᱥᱴᱮᱡ ᱨᱮ ᱡᱟᱦᱟᱸ ᱛᱤᱱᱟᱹᱜ ᱥᱟᱯᱲᱟᱣ ᱠᱚᱲᱟ ᱠᱚ ᱢᱮᱱᱟᱜ ᱠᱚᱣᱟ, ᱩᱱᱠᱩ ᱱᱟᱜ ᱤᱧ ᱟᱨᱫᱟᱥ ᱠᱚᱣᱟ ᱡᱮ ᱥᱟᱸᱜᱮ ᱥᱟᱸᱜᱮ ᱜᱮ ᱱᱚᱣᱟ ᱠᱟᱛᱷᱟ